ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱮᱦᱮᱧ ᱟᱨ ᱢᱤᱫᱴᱟᱝ ᱢᱳᱴᱤᱵᱷᱮᱥᱚᱱᱟᱞ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱤᱧᱤᱧ ᱵᱷᱟᱹᱵᱤᱭᱟ ᱠᱤ ᱯᱨᱚᱛᱮᱠ ᱦᱚᱲ ᱰᱮᱞᱤ ᱞᱟᱭᱤᱯᱷ ᱨᱮ ᱠᱤᱪᱷᱤ ᱱᱟ ᱠᱤᱪᱷᱤ ᱯᱨᱚᱵᱞᱮᱢ ᱠᱚ ᱯᱷᱮᱥ ᱟᱠᱚ, ᱟᱨ ᱢᱤᱢᱤᱫ ᱡᱚᱠᱷᱟ ᱱᱚᱝᱠᱟ ᱦᱩᱭᱩᱜᱼᱟ ᱥᱮ ᱟᱯᱱᱟᱨᱟᱜ ᱟᱥᱮ ᱯᱟᱥᱮ ᱨᱮ ᱟᱹᱰᱤᱜᱟᱱ ᱦᱚᱲ ᱠᱚ ᱛᱟᱦᱮᱱᱟᱠᱚ, ᱡᱟᱦᱟᱸᱭ ᱠᱤ ᱱᱟᱦᱟᱜ ᱥᱟᱹᱜᱟᱹᱭ ᱛᱮᱫᱚ ᱟᱯᱱᱟᱨ ᱨᱮᱱ ᱢᱮᱱᱛᱮ ᱜᱮᱠᱚ ᱞᱟᱹᱭᱩᱜᱚᱜᱼᱟ ᱠᱚ, ᱟᱨ ᱦᱚᱲ ᱦᱚᱸ ᱟᱢ ᱨᱮᱱ ᱟᱯᱱᱟᱨ ᱨᱮᱱ ᱠᱟᱱᱟ ᱠᱚ ᱢᱮᱱᱛᱮ ᱠᱚ ᱢᱮᱱ ᱠᱚᱣᱟ᱾ ᱢᱮᱱᱠᱷᱟᱱ ᱱᱚᱝᱠᱟᱱᱟᱜ ᱯᱨᱚᱵᱞᱮᱢ ᱥᱚᱢᱚᱭ ᱠᱚᱨᱮ ᱡᱟᱦᱟᱸ ᱚᱱᱛᱚᱨ ᱢᱚᱱᱮ ᱨᱮᱱᱟᱜ ᱫᱩᱠ ᱠᱚ, ᱚᱱᱟ ᱠᱚ ᱥᱚᱫᱚᱨ ᱞᱟᱹᱜᱤᱫ ᱠᱤ ᱚᱠᱚᱭ ᱢᱤᱫ ᱦᱚᱲ ᱟᱥᱣᱟᱥᱛᱤ ᱮᱢᱟᱢᱟᱭ, ᱚᱱᱠᱟᱱ ᱦᱚᱲ ᱞᱟᱭᱤᱯᱷ ᱨᱮ ᱧᱟᱢ ᱫᱚ ᱢᱩᱥᱠᱤᱞ ᱜᱮᱭᱟ᱾ ᱟᱨ ᱚᱱᱟ ᱪᱤᱠᱟᱹᱛᱮ ᱟᱵᱚ ᱞᱟᱭᱤᱯᱷ ᱨᱮ ᱢᱳᱴᱤᱵᱷᱮᱥᱚᱱ ᱵᱚᱱ ᱠᱷᱚᱡᱚᱜᱼᱟ, ᱢᱳᱴᱤᱵᱷᱮᱴ ᱛᱟᱦᱮᱱ ᱞᱟᱹᱜᱤᱫ ᱵᱚᱱ ᱠᱷᱚᱡᱚᱜᱼᱟ ᱵᱚᱱ᱾ ᱡᱮᱢᱚᱱ ᱡᱟᱦᱟᱱᱟᱜ ᱟᱵᱚᱣᱟᱜ ᱞᱟᱭᱤᱯᱷ ᱨᱮ ᱫᱩᱨᱫᱤᱱ ᱦᱤᱡᱩᱜ ᱨᱮᱦᱚᱸ, ᱯᱨᱚᱵᱞᱮᱢ ᱦᱮᱡ ᱠᱚᱜ ᱨᱮᱦᱚᱸ, ᱚᱱᱟ ᱠᱚ ᱛᱟᱞᱚᱢ ᱯᱟᱨᱚᱢ ᱠᱟᱛᱮ ᱢᱟᱲᱟᱝ ᱥᱮᱱ ᱞᱟᱦᱟᱜ ᱨᱮᱱᱟᱜ ᱠᱟᱹᱡ ᱪᱩᱞᱩᱝ ᱫᱤᱞ ᱫᱟᱲᱮ ᱵᱚᱱ ᱧᱟᱢ ᱢᱟ᱾ ᱟᱨ ᱡᱚᱢ ᱥᱩᱢᱩᱝ ᱛᱮᱫᱚ ᱦᱚᱲᱢᱚ ᱨᱮ ᱫᱟᱲᱮ ᱦᱤᱡᱩᱜᱼᱟ, ᱢᱮᱱᱠᱷᱟᱱ ᱢᱚᱱᱮ ᱨᱮᱱᱟᱜ ᱡᱟᱦᱟᱸ ᱱᱟᱦᱟᱜ ᱟᱹᱠᱩᱞ ᱵᱟᱹᱠᱩᱞ, ᱠᱚᱥᱴᱚ ᱟᱹᱠᱩᱛ ᱡᱤᱱᱤᱥᱴᱟ, ᱚᱱᱟ ᱫᱚ ᱢᱤᱫ ᱦᱚᱲᱟᱜ ᱨᱚᱲ ᱛᱮ, ᱢᱤᱫ ᱦᱚᱲᱟᱜ ᱟᱥᱣᱟᱥᱛᱤ ᱛᱮ, ᱢᱤᱫ ᱦᱚᱲᱟᱜ ᱩᱯᱚᱫᱮᱥ ᱛᱮ, ᱵᱟᱝᱠᱷᱟᱱ ᱢᱤᱫ ᱦᱚᱲᱟᱜ, ᱵᱟᱠᱚ ᱞᱟᱹᱭᱟ ᱠᱚ ᱥᱮ, ᱥᱟᱛ ᱮᱢᱚᱜ ᱛᱮᱜᱮ ᱪᱟᱵᱟᱜᱼᱟ᱾ ᱟᱨ ᱟᱹᱰᱤᱜᱟᱱ ᱦᱚᱲᱟᱜ ᱞᱟᱭᱤᱯᱷ ᱨᱮ ᱤᱱᱠᱟᱹᱱ ᱞᱟᱭᱤᱯᱷ, ᱢᱟᱱᱮ ᱤᱱᱠᱟᱹᱱ ᱦᱚᱲ ᱦᱚᱸ ᱵᱟᱠᱚ ᱛᱟᱦᱮᱱᱟ, ᱡᱟᱦᱟᱸᱭ ᱠᱤ ᱥᱟᱶ ᱨᱮᱠᱚ ᱛᱟᱦᱮᱱᱟᱠᱚ, ᱥᱟᱛ ᱠᱚ ᱮᱢᱚᱜ ᱟᱠᱚ, ᱩᱯᱚᱫᱮᱥ ᱠᱚ ᱮᱢᱚᱜ ᱟᱠᱚ, ᱵᱩᱫᱽᱫᱷᱤ ᱫᱤᱥᱟᱹ ᱠᱚ ᱫᱤᱥᱟᱹ ᱫᱮᱠᱷᱟᱣ ᱟᱢᱟ᱾ ᱛᱚ ᱚᱱᱠᱟᱱ ᱠᱷᱮᱛᱨᱚ ᱨᱮᱫᱚ ᱥᱚᱵᱩ ᱵᱮᱲᱮ ᱩᱱᱤ ᱦᱚᱲ ᱫᱚ ᱱᱤᱡᱚᱨᱤᱡ ᱢᱳᱴᱤᱵᱷᱮᱴᱚᱨ ᱦᱤᱥᱟᱹᱵ ᱛᱮᱫᱚ ᱱᱤᱡᱮ ᱜᱮ ᱛᱤᱸᱜᱩᱱ ᱫᱚᱨᱠᱟᱨ ᱠᱟᱱᱟ᱾ ᱵᱟᱠᱚ ᱞᱟᱹᱭᱟ ᱥᱮ, ᱚᱱᱛᱚᱨ ᱢᱚᱱᱮ ᱨᱮ ᱟᱵᱚ ᱥᱟᱶ, ᱟᱵᱚ ᱡᱟᱦᱟᱸᱭ ᱦᱚᱲ ᱠᱟᱱᱟ ᱵᱚᱱ, ᱦᱚᱲ ᱥᱟᱞᱟᱜ ᱟᱨᱦᱚᱸ ᱚᱱᱛᱚᱨ ᱢᱚᱱᱮ ᱨᱤᱱᱤᱡ ᱡᱟᱦᱟᱸ ᱟᱵᱚᱣᱟᱜ ᱢᱚᱱᱮ ᱵᱷᱤᱛᱤᱨ ᱨᱮ ᱵᱟᱨ ᱯᱮ ᱯᱨᱚᱠᱟᱨ ᱪᱤᱱᱛᱟ ᱵᱟᱭ ᱩᱰᱩᱠᱚᱜᱼᱟ ᱥᱮ, ᱱᱚᱣᱟᱧ ᱠᱚᱨᱟᱣᱟ ᱥᱮ ᱵᱟᱹᱧ ᱠᱚᱨᱟᱣᱟ, ᱱᱚᱣᱟ ᱠᱚᱨᱟᱣ ᱞᱮᱠᱷᱟᱱ ᱵᱷᱟᱹᱜᱤᱜᱼᱟ, ᱱᱚᱣᱟ ᱠᱚᱨᱟᱣ ᱞᱮᱠᱷᱟᱱ ᱵᱟᱹᱲᱤᱡᱚᱜᱼᱟ, ᱚᱱᱠᱟ ᱢᱤᱫᱴᱟᱝ ᱡᱟᱦᱟᱸ ᱚᱱᱛᱚᱨ ᱢᱚᱱᱮ ᱞᱟᱹᱭ ᱛᱟᱵᱚᱱᱟᱭ, ᱚᱱᱟᱜᱮ ᱵᱷᱟᱹᱵᱤ ᱯᱮ, ᱩᱱᱤ ᱟᱨ ᱢᱤᱫ ᱦᱚᱲ ᱡᱟᱦᱟᱸᱭ, ᱩᱱᱤ ᱫᱚ ᱚᱱᱟ ᱠᱟᱱᱟ, ᱚᱱᱛᱚᱨ ᱢᱚᱱᱮ ᱠᱟᱱ ᱛᱟᱵᱚᱱᱟ᱾ ᱛᱚ ᱡᱟᱦᱟᱸ ᱞᱮᱠᱟ ᱟᱵᱚ ᱫᱩᱱᱤᱭᱟᱹ ᱥᱟᱢᱟᱝ ᱨᱮᱵᱚᱱ ᱫᱮᱠᱷᱟᱣ ᱟᱵᱚᱱ ᱠᱤ ᱤᱧ ᱫᱚ ᱥᱴᱨᱚᱝ ᱜᱤᱭᱟᱹᱧ, ᱡᱟᱦᱟᱱᱟᱜ ᱯᱨᱚᱵᱞᱮᱢ ᱦᱤᱡᱩᱜ ᱨᱮᱦᱚᱸ ᱯᱷᱮᱥ ᱫᱟᱲᱮᱭᱟᱜ ᱜᱤᱭᱟᱹᱧ, ᱚᱱᱠᱟᱜᱮ ᱩᱱᱤ ᱚᱱᱛᱚᱨ ᱢᱚᱱᱮ ᱦᱚᱸ ᱵᱟᱨ ᱵᱟᱨ ᱜᱮ ᱞᱟᱹᱭ ᱫᱚᱨᱠᱟᱨ ᱠᱟᱱᱟ ᱠᱤ ᱤᱧ ᱫᱚᱧ ᱥᱴᱨᱚᱝ ᱜᱮᱭᱟ, ᱡᱟᱦᱟᱱᱟᱜ ᱯᱨᱚᱵᱞᱮᱢ ᱦᱤᱡᱩᱜ ᱨᱮᱦᱚᱸᱧ ᱯᱷᱮᱥ ᱫᱟᱲᱮᱭᱟᱜ ᱜᱮᱭᱟ᱾ ᱟᱨ ᱤᱱᱟᱹᱠᱷᱟᱱ ᱩᱱᱤ ᱦᱚᱸ ᱢᱳᱴᱤᱵᱷᱮᱴ ᱟᱛᱮ ᱛᱟᱦᱮᱱᱟᱭ, ᱟᱨ ᱫᱚᱨᱠᱟᱨ ᱥᱚᱢᱚᱭ ᱨᱮ, ᱟᱯᱱᱟᱨᱟᱜ ᱫᱚᱨᱠᱟᱨ ᱥᱚᱢᱚᱭ ᱨᱮ ᱟᱯᱱᱟᱨ ᱥᱟᱞᱟᱜ ᱛᱤᱸᱜᱩᱭ ᱛᱟᱦᱮᱱᱟᱭ, ᱢᱟᱱᱮ ᱩᱱᱟᱹᱜ ᱞᱚᱜᱚᱱ ᱵᱟᱭ ᱨᱟᱹᱯᱩᱫ ᱜᱚᱫᱚᱜᱼᱟ᱾ ᱛᱚ ᱡᱟᱦᱟᱸ ᱞᱮᱠᱟ ᱵᱟᱠᱚ ᱞᱟᱹᱭᱟ ᱠᱚ ᱥᱮ, ᱟᱵᱚ ᱢᱟᱹᱱᱢᱤ ᱠᱚᱫᱚ ᱯᱟᱥᱴ ᱨᱮᱱᱟᱜ ᱠᱟᱛᱷᱟ ᱤᱫᱤᱭᱟᱛᱮ ᱟᱹᱰᱤ ᱵᱚᱱ ᱨᱤᱜᱽᱨᱮᱴᱟ᱾ ᱢᱚᱱᱮ ᱯᱮ ᱤᱧ ᱯᱟᱥᱴ ᱨᱮ ᱡᱟᱦᱟᱱᱟᱜ ᱤᱧ ᱜᱟᱹᱞᱛᱤ ᱟᱠᱟᱫᱼᱟ ᱟᱨ ᱚᱱᱟ ᱤᱫᱤᱭᱟᱛᱮ ᱱᱤᱛᱚᱜ ᱦᱚᱸ ᱤᱧᱟᱹᱜ ᱞᱟᱭᱤᱯᱷ ᱨᱮ ᱡᱟᱦᱟᱱᱟᱜ ᱯᱨᱚᱵᱞᱮᱢ ᱪᱟᱹᱞᱩ ᱟᱠᱟᱱ ᱠᱷᱟᱱ ᱫᱚ ᱤᱧᱤᱧ ᱵᱷᱟᱹᱵᱤᱭᱟ ᱠᱷᱟᱥ ᱱᱚᱣᱟ ᱵᱟᱹᱧ ᱠᱟᱹᱢᱤ ᱠᱮ, ᱠᱷᱟᱥ ᱱᱚᱝᱠᱟ ᱵᱟᱹᱧ ᱠᱚᱨᱟᱣ ᱠᱮ, ᱠᱷᱟᱥ ᱤᱧᱟᱹᱜ ᱞᱟᱭᱤᱯᱷ ᱨᱮ ᱱᱚᱣᱟ ᱦᱩᱭ ᱠᱚᱜ, ᱱᱚᱣᱟ ᱵᱟᱝ ᱦᱩᱭ ᱟᱛᱮ ᱱᱟᱣᱟ ᱦᱩᱭ ᱠᱚᱜ, ᱛᱤᱱᱟᱹᱜ ᱵᱷᱟᱹᱜᱤ ᱦᱩᱭ ᱠᱚᱜᱼᱟ᱾ ᱢᱮᱱᱠᱷᱟᱱ ᱟᱯᱮ ᱜᱮ ᱩᱭᱦᱟᱹᱨ ᱯᱮ, ᱢᱟᱱᱮ ᱱᱤᱛᱚᱜ ᱜᱮ ᱡᱟᱦᱟᱱᱟᱜ ᱠᱟᱹᱢᱤ ᱡᱩᱫᱤᱧ ᱵᱷᱩᱞ ᱠᱮᱜᱼᱟ, ᱵᱟᱹᱲᱤᱡ ᱜᱚᱫ ᱠᱟᱹᱧ, ᱚᱱᱟ ᱠᱟᱹᱢᱤ, ᱢᱟᱱᱮ ᱡᱟᱦᱟᱱ ᱡᱤᱱᱤᱥ ᱜᱮ ᱦᱩᱭ ᱦᱚᱪᱚᱱᱤᱡ, ᱨᱚᱲ ᱛᱟᱹᱱᱤᱡ ᱦᱩᱭ ᱦᱚᱪᱚᱱ ᱠᱤ ᱡᱟᱦᱟᱱᱟᱜ ᱜᱮ, ᱱᱤᱛᱚᱜ ᱜᱮ ᱡᱟᱦᱟᱸ ᱠᱟᱹᱢᱤ ᱵᱚᱱ ᱵᱟᱹᱲᱤᱡ ᱠᱮᱜᱼᱟ, ᱚᱱᱟ ᱠᱟᱹᱢᱤ ᱫᱩᱥᱨᱟᱹ ᱢᱟᱱᱮ ᱡᱟᱦᱟᱱᱟᱜ ᱵᱚᱱ, ᱡᱟᱦᱟᱸ ᱛᱤᱱᱟᱹᱜ ᱵᱚᱱ ᱪᱮᱥᱴᱟᱭ ᱨᱮᱦᱚᱸ ᱚᱱᱟ ᱵᱟᱵᱚ ᱵᱚᱫᱚᱞ ᱫᱟᱲᱮᱭᱟᱜᱼᱟ᱾ ᱛᱚ ᱡᱚᱠᱷᱚᱱ 1 ᱥᱮᱠᱮᱱᱰ ᱢᱟᱲᱟᱝ ᱨᱮᱱᱟᱜ ᱠᱟᱹᱢᱤ ᱜᱮ ᱵᱟᱵᱚ ᱵᱚᱫᱚᱞ ᱫᱟᱲᱮᱭᱟᱜ ᱠᱟᱱᱟ, ᱟᱨ ᱚᱱᱟ ᱢᱟ 1 ᱥᱮᱨᱢᱟ ᱠᱤ 2 ᱥᱮᱨᱢᱟ ᱠᱤ 10 ᱥᱮᱨᱢᱟ ᱞᱟᱦᱟ ᱨᱮᱱᱟᱜ ᱠᱟᱹᱢᱤ, ᱚᱱᱟ ᱪᱤᱠᱟᱹᱛᱮ ᱵᱚᱫᱚᱞᱚᱜᱼᱟ ᱢᱮᱱᱛᱮ ᱵᱚᱱ ᱠᱷᱚᱡᱚᱜ ᱠᱟᱱᱟ? ᱠᱤ ᱯᱟᱥᱴ ᱵᱚᱫᱚᱞᱚᱜᱼᱟ ᱢᱮᱱᱛᱮ ᱪᱮᱫᱟᱜ ᱵᱚᱱ ᱟᱥᱚᱜ ᱠᱟᱱᱟ? ᱛᱚ ᱡᱟᱦᱟᱸ ᱦᱩᱭ ᱠᱟᱱᱟ, ᱦᱩᱭ ᱠᱟᱱᱟ᱾ ᱟᱨ ᱱᱤᱭᱟᱹ ᱢᱟ ᱵᱟᱲᱟᱭ ᱠᱚᱨᱟ ᱠᱟᱛᱷᱟ ᱠᱟᱱᱟ, ᱯᱟᱥᱴ ᱫᱚ ᱛᱤᱥ ᱨᱮᱦᱚᱸ ᱪᱮᱧᱡᱽ ᱵᱟᱭ ᱜᱟᱱᱚᱜᱼᱟ, ᱢᱮᱱᱠᱷᱟᱱ ᱚᱸᱰᱮ ᱠᱷᱚᱱᱟᱜ ᱥᱤᱠᱷᱱᱟᱹᱛ ᱫᱚ ᱱᱤᱦᱟᱹᱛᱤ ᱦᱟᱛᱟᱣ ᱡᱚᱨᱩᱨᱤ ᱠᱟᱱᱟ᱾ ᱯᱟᱥᱴ ᱨᱮ ᱤᱧ ᱱᱚᱝᱠᱟᱧ ᱜᱟᱹᱞᱛᱤ ᱞᱮᱫᱼᱟ ᱢᱮᱱᱛᱮ ᱱᱤᱛᱚᱜ ᱤᱧ ᱥᱟᱶ ᱱᱚᱝᱠᱟ ᱦᱩᱭᱩᱜ ᱠᱟᱱᱟ, ᱟᱨ ᱟᱜᱟᱢᱤ ᱫᱤᱱ ᱨᱮ ᱡᱮᱢᱚᱱ ᱱᱚᱝᱠᱟᱱᱟᱜ ᱵᱷᱩᱞ ᱠᱚ ᱟᱨ ᱞᱟᱭᱤᱯᱷ ᱨᱮ ᱟᱞᱚᱧ ᱠᱚᱨᱟᱣ ᱢᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱢᱟᱹᱱᱢᱤ ᱫᱚ ᱛᱤᱥ ᱨᱮᱦᱚᱸ ᱪᱮᱥᱴᱟ ᱵᱟᱵᱚ ᱚᱱᱠᱟ, ᱢᱟᱱᱮ ᱢᱤᱫ ᱵᱟᱨ ᱡᱮᱠᱷᱟ ᱡᱩᱫᱤ ᱵᱚᱱ ᱯᱷᱮᱞᱩᱭᱟᱨ ᱮᱱᱟ ᱟᱨ ᱫᱩᱥᱨᱟᱹ ᱪᱮᱥᱴᱟ ᱵᱟᱝ ᱥᱟᱱᱟ ᱵᱚᱱᱟ᱾ ᱢᱮᱱᱠᱷᱟᱱ ᱢᱩᱡ ᱠᱚ ᱧᱮᱞᱮ ᱯᱮ, ᱢᱟᱱᱮ 100 ᱡᱮᱠᱷᱟ ᱪᱮᱥᱴᱟ ᱠᱟᱛᱮ ᱡᱩᱫᱤ ᱦᱚᱸ ᱢᱤᱫᱴᱟᱝ ᱠᱟᱸᱛ ᱨᱮ ᱵᱟᱭ ᱫᱮᱡ ᱫᱟᱲᱮᱭᱟᱜ ᱠᱟᱱᱟᱭ, ᱧᱩᱨᱩᱜ ᱠᱟᱱᱟᱭ, ᱮᱱᱛᱮ ᱨᱮᱦᱚᱸ 101 ᱡᱮᱠᱷᱟ ᱪᱮᱥᱴᱟ ᱠᱟᱛᱮ ᱩᱱᱤ ᱚᱱᱟ ᱠᱟᱸᱛ ᱮ ᱫᱮᱡᱚᱜ ᱠᱟᱱᱟᱭ᱾ ᱪᱮᱫᱟᱜ ᱩᱱᱤ ᱫᱮᱡ ᱫᱟᱲᱮᱭᱟᱜ ᱠᱟᱱᱟᱭ? ᱪᱮᱫᱟᱜ ᱥᱮ ᱩᱱᱤ ᱫᱚ ᱟᱵᱚ ᱢᱟᱹᱱᱢᱤ ᱠᱚ ᱞᱮᱠᱟ 10ᱴᱤ ᱠᱟᱛᱷᱟ ᱵᱟᱭ ᱩᱭᱦᱟᱹᱨᱮᱜᱼᱟ, ᱤᱧ ᱫᱚ ᱵᱟᱹᱧ ᱫᱟᱲᱮᱭᱟᱜᱼᱟ, ᱤᱧ ᱫᱚᱧ ᱧᱩᱨᱩᱜ ᱠᱟᱱᱟ, ᱦᱮᱸ, ᱱᱚᱣᱟ ᱠᱟᱹᱢᱤ ᱫᱚ ᱤᱧ ᱫᱟᱨᱟᱭ ᱛᱮᱫᱚ ᱵᱟᱭ ᱦᱩᱭᱩᱜᱼᱟ, ᱦᱮᱸ ᱥᱮ᱾ ᱛᱚ ᱩᱱᱤ ᱯᱷᱟᱞᱛᱩ ᱠᱟᱛᱷᱟ ᱵᱟᱝ ᱩᱭᱦᱟᱹᱨ ᱟᱛᱮ ᱩᱱᱤ ᱪᱮᱫ ᱮ ᱪᱤᱠᱟᱹᱭᱮᱜᱼᱟ? ᱩᱱᱤ ᱞᱟᱜᱟᱛᱟᱨ ᱪᱮᱥᱴᱟ ᱪᱟᱹᱞᱩ ᱟᱠᱟ ᱜᱮ ᱛᱟᱦᱮᱱ ᱠᱟᱱᱟᱭ, ᱫᱮᱡ ᱟᱠᱟ ᱜᱮ ᱛᱟᱦᱮᱱ ᱠᱟᱱᱟᱭ᱾ ᱛᱚ ᱚᱱᱟ ᱦᱩᱭᱩᱜ ᱠᱟᱱᱟ ᱠᱟᱛᱷᱟ ᱠᱤ ᱩᱱᱤ ᱚᱱᱟ ᱠᱷᱟᱹᱛᱤᱨ ᱜᱮ ᱥᱟᱠᱥᱮᱥ ᱮ ᱧᱟᱢᱮᱜᱼᱟ᱾ ᱢᱮᱱᱠᱷᱟᱱ ᱢᱟᱹᱱᱢᱤ ᱫᱚ ᱢᱤᱫ ᱵᱟᱨ ᱡᱮᱠᱷᱟ ᱡᱩᱫᱤᱢ ᱯᱷᱮᱞᱩᱭᱟᱨ ᱮᱱᱟ ᱟᱨ ᱫᱩᱥᱨᱟ ᱫᱚ ᱚᱱᱟ ᱠᱟᱹᱢᱤ ᱨᱮᱫᱚ ᱤᱱᱴᱟᱨᱮᱥᱴ ᱵᱟᱢ ᱮᱢᱮᱜᱼᱟ᱾ ᱛᱚ ᱞᱟᱭᱤᱯᱷ ᱨᱮ ᱡᱟᱦᱟᱸ ᱵᱤ ᱯᱨᱚᱵᱞᱮᱢ ᱦᱩᱭ ᱦᱚᱪᱚᱱᱤᱡ, ᱡᱟᱦᱟᱸ ᱵᱤ ᱯᱨᱚᱵᱞᱮᱢ ᱦᱩᱭ ᱠᱟᱱᱟ, ᱚᱱᱟ ᱥᱩᱫᱷᱨᱟᱹᱣ ᱜᱮᱥᱮ ᱵᱟᱭ ᱜᱟᱱᱚᱜᱼᱟ, ᱠᱤᱱᱛᱩ ᱢᱟᱲᱟᱝ ᱛᱮ ᱪᱮᱧᱡᱮᱥ ᱞᱟᱹᱜᱤᱫ ᱡᱟᱦᱟᱱᱟᱜ ᱞᱟᱭᱤᱯᱷ ᱨᱮ, ᱚᱱᱟ ᱞᱟᱹᱜᱤᱫ ᱫᱚ ᱱᱤᱡᱮᱨᱟᱜ ᱡᱟᱦᱟᱸ ᱱᱟᱦᱟᱜ ᱪᱮᱥᱴᱟ ᱯᱨᱚᱪᱮᱥᱴᱟ, ᱚᱱᱟ ᱫᱚ ᱮᱢ ᱞᱟᱹᱠᱛᱤ ᱠᱟᱱ ᱜᱮᱭᱟ᱾ ᱛᱚ ᱢᱤᱫ ᱡᱚᱠᱷᱟᱧ ᱦᱟᱨᱟᱣᱮᱱᱟ ᱢᱮᱱᱛᱮ ᱡᱮ ᱤᱧᱟᱹᱜ ᱞᱟᱭᱤᱯᱷ ᱫᱚ ᱢᱩᱪᱟᱹᱫ ᱮᱱᱟ, ᱚᱱᱠᱟ ᱢᱟ ᱵᱟᱝᱟ᱾ ᱟᱨ ᱞᱟᱭᱤᱯᱷ ᱫᱚ ᱛᱤᱥ ᱨᱮᱦᱚᱸ ᱢᱤᱫᱴᱟᱝ ᱥᱤᱪᱩᱭᱮᱥᱚᱱ ᱤᱫᱤᱭᱟᱛᱮ ᱜᱮ ᱵᱮᱱᱟᱣ ᱠᱟᱱᱟ, ᱚᱱᱠᱟ ᱫᱚ ᱵᱟᱝᱟ ᱠᱤ ᱛᱮᱦᱮᱧ ᱨᱟᱹᱥᱠᱟᱹ ᱢᱮᱱᱟᱜ ᱠᱷᱟᱱ ᱜᱟᱯᱟ ᱫᱩᱠ ᱦᱚᱸ ᱢᱮᱱᱟᱜᱼᱟ, ᱜᱟᱯᱟ ᱫᱩᱠ ᱢᱮᱱᱟᱜ ᱠᱷᱟᱱ ᱛᱟᱭᱚᱢ ᱛᱮ ᱨᱟᱹᱥᱠᱟᱹ ᱦᱚᱸ ᱢᱮᱱᱟᱜᱼᱟ᱾ ᱟᱨ ᱛᱮᱦᱮᱧ ᱡᱟᱦᱟᱸ ᱥᱤᱪᱩᱭᱮᱥᱚᱱ ᱠᱨᱤᱭᱮᱴ ᱟᱠᱟᱱᱟ, ᱚᱱᱟ ᱥᱤᱪᱩᱭᱮᱥᱚᱱ ᱫᱚ ᱱᱚᱝᱠᱟ ᱜᱮ ᱥᱩᱫᱟᱹᱭ ᱫᱤᱱ ᱪᱟᱹᱞᱩ ᱠᱚᱜᱼᱟ, ᱚᱱᱠᱟ ᱦᱚᱸ ᱵᱟᱝᱟ᱾ ᱟᱨ ᱢᱤᱫᱴᱟᱝ ᱯᱨᱚᱵᱞᱮᱢ ᱞᱮᱠᱟᱜᱮ ᱱᱟᱦᱟᱜ, ᱢᱟᱱᱮ, ᱢᱤᱫᱴᱟᱝ ᱯᱨᱚᱵᱞᱮᱢ ᱤᱫᱤᱭᱟᱛᱮ ᱫᱚ ᱟᱵᱚᱣᱟᱜ ᱞᱟᱭᱤᱯᱷ ᱫᱚ ᱵᱟᱭ ᱵᱮᱱᱟᱣ ᱟᱠᱟᱱᱟ᱾ ᱱᱚᱝᱠᱟ ᱜᱮ ᱦᱟᱡᱟᱨ ᱜᱚᱴᱟᱝ ᱯᱨᱚᱵᱞᱮᱢ ᱞᱟᱭᱤᱯᱷ ᱨᱮ ᱦᱤᱡᱩᱜᱼᱟ, ᱚᱱᱟ ᱠᱷᱚᱱᱟᱜ ᱵᱚᱱ ᱩᱰᱩᱠᱚᱜᱼᱟ, ᱢᱟᱲᱟᱝ ᱛᱮᱦᱚᱸ ᱵᱚᱱ ᱞᱟᱦᱟᱜ ᱟᱵᱚᱱ᱾ ᱵᱟᱥ, ᱱᱚᱣᱟ ᱯᱨᱚᱵᱞᱮᱢ ᱡᱟᱦᱟᱸ ᱛᱮᱦᱮᱧ ᱟᱵᱚᱣᱟᱜ ᱞᱟᱭᱤᱯᱷ ᱨᱮ ᱠᱨᱤᱭᱮᱴ ᱟᱠᱟᱱᱟ, ᱚᱱᱟ ᱠᱷᱚᱱᱟᱜ ᱩᱰᱩᱠ ᱠᱟᱛᱮ ᱢᱟᱲᱟᱝ ᱥᱮᱱ ᱞᱟᱦᱟᱜ ᱨᱮᱱᱟᱜ ᱢᱮᱱᱟᱜᱼᱟ᱾ ᱟᱨ ᱵᱟᱠᱚ ᱞᱟᱹᱭᱟᱠᱚ ᱥᱮ, ᱟᱵᱚ ᱱᱚᱝᱠᱟ, ᱟᱵᱚᱣᱟᱜ ᱞᱟᱭᱤᱯᱷ ᱨᱮ ᱱᱚᱝᱠᱟ ᱟᱹᱰᱤ ᱡᱚᱠᱷᱟ ᱜᱷᱚᱴᱟᱜᱼᱟ ᱠᱤ ᱢᱚᱱᱮ ᱯᱮ ᱟᱹᱞᱤᱧ ᱦᱟᱡᱵᱮᱱᱰ ᱣᱟᱭᱤᱯᱷ ᱞᱤᱧ ᱠᱷᱟᱹᱯᱟᱹᱨᱤᱭᱟᱹᱣ ᱟᱠᱟᱱᱟ, ᱟᱨ ᱟᱹᱰᱤᱜᱮ ᱱᱟᱦᱟᱜ ᱵᱮᱵᱟᱹᱲᱤᱡ ᱡᱟᱦᱟᱱᱟᱜ ᱮ ᱢᱮᱱ ᱜᱚᱫ ᱟᱠᱟᱫᱤᱧᱟ ᱦᱟᱡᱵᱮᱱᱰ, ᱵᱟᱠᱷᱟᱱ ᱟᱹᱰᱤᱜᱟᱱ ᱱᱚᱝᱠᱟ ᱤᱧ ᱵᱟᱝ ᱠᱩᱥᱤ ᱞᱮᱠᱟᱱᱟᱜ ᱡᱟᱦᱟᱱᱟᱜ ᱠᱚ ᱱᱟᱦᱟᱜ ᱮ ᱠᱟᱹᱢᱤ ᱜᱚᱫ ᱟᱠᱟᱫᱼᱟ᱾ ᱤᱱᱟᱹ ᱠᱷᱟᱱ ᱫᱚ ᱟᱫᱚ ᱛᱟᱯᱟᱢ ᱠᱷᱟᱹᱯᱟᱹᱨᱤᱭᱟᱹ ᱯᱚᱨᱮ ᱟᱵᱚ ᱪᱮᱫ ᱵᱚᱱ ᱪᱤᱠᱟᱹᱭᱟ? ᱫᱟᱠᱟ ᱠᱚ, ᱢᱟᱱᱮ, ᱡᱟᱦᱟᱱᱟᱜ ᱱᱟᱦᱟᱜ ᱫᱤᱱᱚ ᱪᱚᱨᱡᱟ ᱢᱟᱢ ᱠᱚᱨᱟᱣᱮᱫ ᱜᱮᱭᱟ, ᱛᱚ ᱫᱟᱠᱟ ᱠᱚ ᱡᱚᱢ ᱥᱚᱢᱚᱭ ᱦᱚᱸ ᱱᱚᱝᱠᱟᱢ ᱩᱭᱦᱟᱹᱨᱟ, ᱦᱮᱸ, ᱟᱹᱰᱤ ᱵᱟᱹᱲᱤᱡ ᱦᱚᱲ ᱤᱧᱟᱹᱜ ᱞᱟᱭᱤᱯᱷ ᱨᱮᱫᱚᱭ ᱦᱮᱡ ᱮᱱᱟᱭ, ᱱᱩᱭ ᱡᱩᱫᱤ ᱤᱧᱟᱹᱜ ᱞᱟᱭᱤᱯᱷ ᱛᱮ ᱵᱟᱭ ᱦᱮᱡ ᱠᱚᱜᱼᱟ ᱦᱩᱱᱟᱹᱝ, ᱤᱧᱟᱹᱜ ᱞᱟᱭᱤᱯᱷ ᱫᱚ ᱟᱨ ᱪᱮᱫ, ᱢᱟᱱᱮ, ᱠᱟᱹᱡ ᱵᱮᱥ ᱛᱤᱧ ᱠᱷᱟᱸᱰᱟᱣ ᱠᱮᱭᱟ ᱦᱩᱱᱟᱹᱝ, ᱱᱩᱭ ᱜᱮ ᱤᱧᱟᱹᱜ ᱞᱟᱭᱤᱯᱷ ᱫᱚᱭ ᱵᱚᱨᱵᱟᱫ ᱩᱛᱟᱹᱨ ᱟᱠᱟᱫᱼᱟ᱾ ᱛᱚ ᱟᱵᱚ ᱪᱮᱫ ᱵᱚᱱ ᱪᱤᱠᱟᱹᱭᱮᱫᱼᱟ? ᱫᱟᱠᱟᱧ ᱡᱚᱢᱮᱫᱼᱟ ᱢᱮᱱᱛᱮ ᱦᱚᱸ ᱫᱷᱮᱭᱟᱱ ᱨᱮ ᱵᱟᱭ ᱛᱟᱦᱮᱱ ᱠᱟᱱ ᱛᱟᱵᱚᱱᱟ᱾ ᱢᱟᱱᱮ, ᱚᱱᱟ ᱨᱟᱹᱜᱤ ᱪᱮᱛᱟᱱ ᱨᱟᱹᱜᱤ ᱜᱮᱵᱚᱱ ᱡᱚᱢ ᱡᱚᱝ ᱠᱟᱱᱟ, ᱱᱟ ᱡᱮ ᱞᱟᱡ ᱵᱤᱜ ᱠᱟᱱ ᱛᱟᱵᱚᱱᱟ, ᱱᱟ ᱡᱮ, ᱢᱟᱱᱮ, ᱢᱚᱱᱮ ᱨᱮ ᱥᱩᱠ ᱦᱮᱡ ᱟᱵᱚᱱ ᱠᱟᱱᱟ᱾ ᱛᱚ ᱤᱱᱟᱹ ᱵᱚᱫᱚᱞ ᱛᱮ ᱡᱩᱫᱤ ᱚᱱᱟ ᱱᱮᱜᱮᱴᱤᱵᱷ ᱤᱭᱟᱹ ᱪᱟᱹᱞᱩ ᱠᱚᱜ ᱥᱚᱢᱚᱭ ᱜᱮ ᱟᱵᱚ ᱡᱩᱫᱤ ᱯᱚᱡᱮᱴᱤᱵᱷ ᱵᱚᱱ ᱩᱭᱦᱟᱹᱨ ᱫᱟᱲᱮᱭᱟᱜᱼᱟ, ᱛᱚ ᱡᱟᱦᱟᱸ ᱦᱩᱭ ᱠᱟᱱᱟ, ᱦᱩᱭ ᱠᱟᱱᱟ, ᱚᱱᱟ ᱢᱟ ᱵᱟᱹᱧ ᱵᱚᱫᱚᱞ ᱫᱟᱲᱮᱭᱟᱜᱼᱟ, ᱠᱚᱢ ᱥᱮ ᱠᱚᱢ ᱪᱟᱸᱫᱚ ᱵᱚᱸᱜᱟ ᱢᱤᱫ ᱵᱮᱲᱟ ᱨᱮᱱᱟᱜ ᱡᱚᱢ ᱫᱟᱠᱟ ᱨᱮᱦᱚᱸᱭ ᱡᱩᱴᱟᱹᱣ ᱦᱚᱪᱚᱧ ᱠᱟᱱᱟ, ᱠᱤ ᱤᱱᱟᱹ ᱛᱮ ᱨᱮᱦᱚᱸ ᱛᱮᱦᱮᱧ ᱛᱟᱨᱟᱥᱤᱧ ᱫᱷᱟᱹᱵᱤᱡ ᱨᱮᱱᱟᱜ ᱠᱟᱹᱢᱤ ᱠᱟᱡᱽ ᱨᱮᱱᱟᱜ ᱫᱟᱲᱮ ᱫᱚᱧ ᱧᱟᱢᱮᱜᱼᱟ᱾ ᱟᱨ ᱤᱱᱟᱹ ᱯᱚᱨᱮ ᱧᱮᱞ ᱦᱩᱭᱩᱜᱼᱟ ᱪᱮᱫ ᱪᱤᱠᱟᱹ ᱦᱩᱭᱩᱜᱼᱟ ᱪᱮᱫ ᱵᱟᱝᱟ᱾ ᱟᱨ ᱢᱟᱱᱮ ᱥᱚᱵᱩ ᱵᱮᱲᱟ ᱜᱮ ᱞᱟᱭᱤᱯᱷ ᱨᱮ ᱡᱟᱦᱟᱸ ᱛᱤᱱ ᱢᱟᱨᱟᱝ ᱯᱨᱚᱵᱞᱮᱢ ᱜᱮ ᱦᱮᱡ ᱦᱚᱪᱚᱱᱤᱡ, ᱱᱚᱝᱠᱟ ᱩᱭᱦᱟᱹᱨ ᱯᱮ, ᱱᱚᱣᱟ ᱯᱨᱚᱵᱞᱮᱢ ᱫᱚ ᱤᱧᱟᱹᱜ ᱞᱟᱭᱤᱯᱷ ᱨᱮᱱᱟᱜ ᱢᱤᱫᱴᱟᱝ ᱯᱟᱨᱴ ᱠᱟᱱᱟ, ᱱᱚᱣᱟ ᱫᱚ ᱞᱟᱭᱤᱯᱷ ᱴᱟᱭᱤᱢ ᱫᱚ ᱵᱟᱭ ᱛᱟᱦᱮᱱᱟ᱾ ᱛᱚ ᱱᱚᱣᱟ ᱯᱨᱚᱵᱞᱮᱢ ᱨᱮᱱᱟᱜ ᱟᱡᱟᱜ ᱩᱱᱤ ᱯᱨᱚᱵᱞᱮᱢᱟᱜ ᱚᱠᱟᱛ ᱫᱮᱠᱷᱟᱣ ᱨᱮᱱᱟᱜ ᱫᱟᱭᱤᱛᱛᱚ ᱦᱩᱭᱩᱜ ᱠᱟᱱᱟ ᱤᱧ᱾ ᱟᱨ ᱤᱧ ᱜᱮ ᱡᱩᱫᱤ ᱚᱱᱟ ᱯᱨᱚᱵᱞᱮᱢ ᱥᱟᱦᱟ ᱞᱟᱹᱜᱤᱫ ᱵᱟᱹᱧ ᱪᱮᱥᱴᱟᱭᱟ, ᱤᱱᱟᱹ ᱠᱷᱟᱱ ᱢᱟ ᱩᱱᱤ ᱯᱨᱚᱵᱞᱮᱢ ᱢᱟ ᱤᱧᱟᱹᱜ ᱞᱟᱭᱤᱯᱷ ᱥᱟᱨᱟ ᱨᱮᱜᱮ ᱯᱨᱚᱵᱞᱮᱢᱮ ᱠᱨᱤᱭᱮᱴᱟ᱾ ᱛᱚ ᱞᱟᱭᱤᱯᱷ ᱨᱮ ᱡᱟᱦᱟᱸ ᱵᱤ ᱥᱤᱪᱩᱭᱮᱥᱚᱱ ᱦᱮᱡ ᱦᱚᱪᱚᱱᱤᱡ, ᱚᱱᱟ ᱠᱟᱹᱡ ᱪᱩᱞᱩᱝ, ᱢᱟᱱᱮ ᱩᱭᱦᱟᱹᱨ ᱵᱟᱲᱟ ᱠᱟᱛᱮ ᱠᱤ ᱨᱟᱹᱜᱤ ᱤᱭᱟᱹᱛᱮ ᱚᱱᱠᱟ ᱦᱩᱯᱴᱟᱹ ᱵᱟᱝ ᱠᱟᱹᱢᱤ ᱠᱟᱛᱮ, ᱢᱟᱭᱤᱱᱰ ᱠᱟᱹᱡ ᱠᱩᱞ ᱫᱚᱦᱚ ᱠᱟᱛᱮ ᱠᱚᱨᱟᱣ ᱦᱩᱭᱩᱜᱼᱟ᱾ ᱟᱨ ᱱᱤᱱᱟᱹᱜ ᱵᱟᱲᱟᱭ ᱠᱟᱜ ᱯᱮ, ᱡᱟᱦᱟᱸ ᱵᱷᱩᱞ ᱦᱩᱭ ᱠᱟᱱᱟ, ᱦᱩᱭ ᱠᱟᱱᱟ, ᱚᱱᱟ ᱛᱤᱥ ᱨᱮᱦᱚᱸ ᱵᱚᱫᱚᱞ ᱜᱮ ᱵᱟᱭ ᱜᱟᱱᱚᱜᱼᱟ᱾ ᱯᱟᱥᱴ ᱫᱚ 1 ᱥᱮᱠᱮᱱᱰ ᱢᱟᱲᱟᱝ ᱨᱮᱱᱟᱜ ᱜᱷᱚᱴᱚᱱᱟ ᱦᱩᱭ ᱦᱚᱪᱚᱱᱤᱡ, ᱠᱤ 10 ᱵᱚᱨᱥᱚ ᱢᱟᱲᱟᱝ ᱨᱤᱱᱤᱡ ᱜᱷᱚᱴᱚᱱᱟ ᱦᱩᱭ ᱦᱚᱪᱚᱱᱤᱡ, 1 ᱥᱮᱠᱮᱱᱰ ᱢᱟᱲᱟᱝ ᱨᱮᱱᱟᱜ ᱜᱷᱚᱴᱚᱱᱟ ᱦᱚᱸ ᱯᱟᱥᱴ ᱜᱮ ᱦᱩᱭᱱᱟ, ᱟᱨ ᱯᱟᱥᱴ ᱫᱚ ᱛᱤᱥ ᱨᱮᱦᱚᱸ ᱵᱚᱫᱚᱞ ᱫᱚ ᱵᱟᱭ ᱜᱟᱱᱚᱜᱼᱟ᱾ ᱟᱨ ᱱᱤᱱᱟᱹᱜ ᱩᱭᱦᱟᱹᱨ ᱠᱟᱜ ᱯᱮ, 1 ᱥᱮᱠᱮᱱᱰ ᱢᱟᱲᱟᱝ ᱨᱮᱱᱟᱜ ᱜᱷᱚᱴᱚᱱᱟ ᱡᱩᱫᱤ ᱵᱟᱯᱮ ᱵᱚᱫᱚᱞ ᱫᱟᱲᱮᱭᱟᱜ ᱠᱟᱱᱟ, 10 ᱵᱚᱨᱥᱚ, 12 ᱵᱚᱨᱥᱚ ᱢᱟᱲᱟᱝ ᱨᱮᱱᱟᱜ ᱜᱷᱚᱴᱚᱱᱟ ᱵᱚᱫᱚᱞ ᱨᱮᱱᱟᱜ ᱠᱳᱥᱤᱥ ᱵᱮᱠᱟᱨ ᱟᱞᱚᱯᱮ ᱠᱳᱥᱤᱥᱟ᱾ ᱪᱮᱫᱟᱜ ᱥᱮ ᱚᱱᱟ ᱫᱚ ᱢᱤᱫᱴᱟᱝ ᱫᱷᱤᱨᱤ ᱪᱟᱹᱴᱟᱹᱱᱤ ᱞᱮᱠᱟ ᱵᱮᱱᱟᱣ ᱠᱟᱱᱟ, ᱚᱱᱟ ᱫᱚ ᱦᱤᱞᱟᱹᱣ ᱦᱚᱸ ᱵᱟᱢ ᱫᱟᱲᱮᱭᱟᱜᱼᱟ ᱥᱮ ᱚᱱᱟ ᱥᱟᱦᱟ ᱦᱚᱸ ᱵᱟᱢ ᱫᱟᱲᱮᱭᱟᱜᱼᱟ᱾ ᱵᱚᱨᱚᱝ ᱚᱱᱟ ᱧᱮᱞ ᱟᱛᱮ ᱥᱤᱠᱷᱱᱟᱹᱛ ᱧᱟᱢ ᱨᱮᱱᱟᱜ ᱢᱮᱱᱟᱜᱼᱟ᱾ ᱛᱚ ᱡᱟᱦᱟᱸᱭ ᱠᱚᱜᱮ ᱯᱟᱥᱴ ᱤᱫᱤ ᱟᱛᱮ ᱨᱤᱜᱽᱨᱮᱴ ᱮᱫᱼᱟ ᱯᱮ, ᱛᱤᱥ ᱨᱮᱦᱚᱸ ᱞᱟᱭᱤᱯᱷ ᱨᱮ ᱯᱟᱥᱴ ᱤᱫᱤ ᱟᱛᱮ ᱟᱞᱚᱯᱮ ᱨᱤᱜᱽᱨᱮᱴᱟ, ᱵᱚᱨᱚᱝ ᱯᱟᱥᱴ ᱠᱷᱚᱱᱟᱜ ᱪᱮᱫᱚᱜ ᱯᱮ ᱟᱨ ᱢᱟᱲᱟᱝ ᱥᱮᱱ ᱡᱮᱢᱚᱱ ᱚᱱᱠᱟᱱᱟᱜ ᱪᱮᱫ ᱦᱚᱸ ᱟᱞᱚᱯᱮ ᱵᱷᱩᱞ ᱜᱚᱫᱟ, ᱚᱱᱟ ᱞᱟᱹᱜᱤᱫ ᱪᱮᱥᱴᱟᱭ ᱛᱟᱵᱚᱱ ᱯᱮ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫ ᱠᱟᱱ ᱛᱟᱵᱚᱱᱟ᱾ ᱟᱨ ᱢᱟᱱᱮ ᱵᱮᱥᱛᱚ ᱵᱚᱦᱩᱲ ᱡᱤᱵᱚᱱ ᱵᱷᱤᱛᱤᱨ ᱠᱷᱚᱱᱟᱜ ᱛᱷᱚᱲᱟ ᱵᱚᱦᱩᱛ ᱴᱟᱭᱤᱢ ᱩᱰᱩᱠ ᱟᱛᱮ ᱜᱮ ᱱᱟᱦᱟᱜ ᱱᱚᱝᱠᱟ ᱵᱷᱤᱰᱤᱭᱳᱧ ᱵᱮᱱᱟᱣ ᱟᱠᱟᱫ ᱛᱟᱵᱚᱱᱟ᱾ ᱟᱨ ᱚᱱᱠᱟ ᱢᱟ ᱤᱧ ᱢᱟ ᱥᱠᱨᱤᱯᱴ ᱨᱟᱭᱤᱴ ᱟᱛᱮ ᱛᱤᱥ ᱨᱮᱦᱚᱸ ᱜᱮ ᱵᱷᱤᱰᱤᱭᱳ ᱵᱟᱹᱧ ᱵᱮᱱᱟᱣ ᱛᱟᱵᱚᱱᱟ᱾ ᱡᱟᱦᱟᱸ ᱢᱚᱱᱮᱛᱮ ᱦᱮᱡ ᱤᱧᱟᱹ ᱚᱱᱟ ᱠᱚᱜᱮ ᱟᱯᱮ ᱥᱟᱞᱟᱜ ᱤᱧ ᱥᱮᱭᱟᱨᱟ᱾ ᱤᱧᱤᱧ ᱟᱥᱟᱭᱟ ᱡᱷᱚᱛᱚ ᱦᱚᱲᱟᱜ ᱞᱟᱭᱤᱯᱷ ᱨᱮᱜᱮ ᱠᱤᱪᱷᱩ ᱱᱟ ᱠᱤᱪᱷᱩ ᱯᱨᱚᱵᱞᱮᱢ ᱫᱚ ᱪᱟᱹᱞᱩ ᱠᱚᱜ ᱜᱮᱭᱟ᱾ ᱟᱨ ᱦᱩᱭᱛᱚ ᱦᱩᱭ ᱫᱟᱲᱮᱭᱟᱜᱼᱟ ᱤᱧᱟᱹᱜ ᱛᱷᱚᱴᱥ ᱡᱟᱦᱟᱸ, ᱚᱱᱟ ᱠᱚ ᱥᱟᱶ ᱚᱠᱚᱭᱟᱜ ᱥᱤᱪᱩᱭᱮᱥᱚᱱ ᱢᱮᱪ ᱜᱚᱫᱚᱜ ᱠᱷᱟᱱ ᱩᱱᱤ ᱚᱸᱰᱮ ᱠᱷᱚᱱᱟᱜ ᱠᱤᱪᱷᱤ ᱢᱟᱱᱮ ᱨᱤᱞᱟᱠᱥ ᱮ ᱵᱩᱡᱷᱟᱹᱣᱟᱭ ᱠᱟᱛᱷᱟ ᱠᱚ ᱟᱸᱡᱚᱢ ᱟᱛᱮ ᱠᱤ ᱦᱚᱸ ᱥᱮᱢ ᱥᱤᱪᱩᱭᱮᱥᱚᱱ ᱦᱚᱲ ᱟᱹᱰᱤᱜᱟᱱ ᱢᱮᱱᱟᱜ ᱠᱚᱜᱮᱭᱟ᱾ ᱟᱨ ᱩᱱᱠᱩ ᱦᱚᱸ ᱚᱱᱠᱟᱱ ᱥᱤᱪᱩᱭᱮᱥᱚᱱ ᱠᱷᱚᱱᱟᱜ ᱠᱚ ᱩᱰᱩᱠᱚᱜ ᱠᱟᱱᱟ᱾ ᱛᱚ ᱚᱱᱟᱜᱮ ᱦᱩᱭᱩᱜ ᱠᱟᱱ ᱛᱟᱵᱚᱱᱟ ᱟᱵᱚᱣᱟᱜ ᱤᱭᱟᱹ ᱨᱮᱱᱟᱜ ᱵᱷᱤᱰᱤᱭᱳ ᱵᱮᱱᱟᱣ ᱨᱮᱱᱟᱜ ᱢᱳᱴᱤᱵᱷ ᱫᱚ᱾ ᱛᱚ ᱱᱚᱣᱟ ᱫᱷᱩᱲᱤ ᱫᱷᱟᱹᱨᱛᱤ ᱨᱮᱵᱚᱱ ᱦᱮᱡ ᱟᱠᱟᱱᱟ, ᱢᱟᱱᱮ ᱯᱨᱚᱵᱞᱮᱢ ᱢᱟ ᱡᱷᱚᱛᱚ ᱦᱚᱲᱟᱜ ᱞᱟᱭᱤᱯᱷ ᱨᱮᱜᱮ ᱛᱟᱦᱮᱱ ᱜᱮᱭᱟ᱾ ᱟᱨ ᱚᱱᱟ ᱯᱨᱚᱵᱞᱮᱢ ᱠᱷᱚᱱᱟᱜ ᱩᱰᱩᱠ ᱟᱛᱮ ᱢᱟᱲᱟᱝ ᱥᱮᱱ ᱞᱟᱦᱟᱜ ᱨᱮᱱᱟᱜ ᱠᱟᱹᱢᱤ ᱫᱚ ᱟᱵᱚᱣᱟᱜ ᱠᱟᱱᱟ᱾ ᱜᱩᱡᱩᱜ ᱢᱟ ᱢᱩᱪᱟᱹᱫ ᱰᱟᱦᱟᱨ ᱢᱟ ᱵᱟᱝ ᱠᱟᱱᱟ ᱛᱤᱥ ᱨᱮᱦᱚᱸ, ᱟᱨ ᱡᱟᱱᱟᱢ ᱟᱠᱟᱱᱟ ᱵᱚᱱ ᱢᱟᱱᱮ ᱢᱤᱫ ᱫᱤᱱ ᱦᱤᱞᱳᱜ ᱫᱚ ᱱᱟᱦᱟᱜ ᱜᱩᱡᱩᱜ ᱜᱮᱭᱟ ᱵᱚᱱ, ᱚᱱᱟ ᱦᱚᱸ ᱚᱞ ᱨᱮᱜᱮ ᱢᱮᱱᱟᱜᱼᱟ᱾ ᱛᱚ ᱡᱮᱛᱮ ᱵᱮᱲᱮ ᱜᱩᱡᱩᱜ ᱨᱮᱱᱟᱜ ᱜᱮ ᱢᱮᱱᱟᱜᱼᱟ, ᱛᱚ ᱤᱱᱟᱹ ᱠᱷᱟᱱ ᱪᱮᱫᱟᱜ ᱱᱤᱛᱚᱜ ᱨᱮ ᱟᱵᱚ ᱱᱤᱡᱮ ᱛᱮᱵᱚᱱ ᱜᱩᱡᱩᱜᱼᱟ? ᱯᱩᱨᱟᱹ ᱞᱟᱭᱤᱯᱷ ᱵᱚᱱ ᱠᱷᱟᱸᱰᱟᱣ ᱞᱮᱜᱮ, ᱧᱮᱞ ᱞᱮᱜᱮ ᱵᱚᱱ ᱪᱟᱸᱫᱳ ᱵᱚᱸᱜᱟ ᱟᱵᱚ ᱥᱟᱞᱟᱜ ᱪᱮᱫ ᱞᱮᱠᱟᱱ ᱪᱮᱫ ᱪᱮᱫ ᱤᱱᱥᱤᱰᱮᱱᱴ ᱠᱚ, ᱪᱮᱫ ᱥᱤᱪᱩᱭᱮᱥᱚᱱ ᱠᱚ ᱟᱵᱚ ᱞᱟᱹᱜᱤᱫ ᱮ ᱠᱨᱤᱭᱮᱴ ᱟᱠᱟᱫᱼᱟᱭ, ᱟᱵᱚ ᱛᱤᱱᱟᱹᱜ ᱥᱴᱨᱚᱝ ᱮ ᱵᱮᱱᱟᱣᱮᱫ ᱵᱚᱱᱟᱭ, ᱟᱵᱚᱣᱟᱜ ᱢᱟᱱᱮ ᱥᱟᱦᱟᱣ ᱥᱚᱠᱛᱤ ᱠᱤ ᱦᱩᱭ ᱦᱚᱪᱚᱱᱤᱡ ᱠᱤ ᱟᱨ ᱡᱟᱦᱟᱱᱟᱜ ᱯᱨᱚᱵᱞᱮᱢ ᱥᱚᱞᱵᱷ ᱨᱮᱱᱟᱜ ᱠᱮᱯᱟᱥᱤᱴᱤ ᱦᱩᱭ ᱦᱚᱪᱚᱱᱤᱡ, ᱪᱮᱫ ᱞᱮᱠᱟᱭ ᱫᱚᱦᱚ ᱟᱠᱟᱫ ᱵᱚᱱᱟᱭ᱾ ᱟᱨ ᱟᱵᱚ ᱛᱤᱱᱟᱹᱜ ᱵᱮᱥᱛᱮ ᱟᱡ ᱡᱟᱦᱟᱸ ᱠᱮᱨᱮᱠᱴᱚᱨ ᱯᱞᱮ ᱞᱟᱹᱜᱤᱫ ᱮ ᱵᱷᱮᱡᱟ ᱟᱠᱟᱫ ᱵᱚᱱᱟ, ᱚᱱᱟ ᱪᱮᱫ ᱞᱮᱠᱟ ᱵᱚᱱ ᱯᱞᱮ ᱫᱟᱲᱮᱭᱟᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱥᱟᱹᱜᱩᱱ ᱡᱚᱦᱟᱨ᱾